ᱪᱟᱹᱞᱩᱭᱟ ᱱᱤᱛᱚᱜ ᱫᱚ᱾ ᱤᱧ ᱠᱩᱞᱤ᱾ ᱡᱚᱦᱟᱨ ᱜᱮ ᱜᱚᱢᱠᱮ᱾ ᱡᱚᱦᱟᱨ ᱜᱮ᱾ ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭᱟ? ᱤᱧ ᱫᱚ ᱥᱩᱱᱫᱚᱨ ᱢᱳᱦᱚᱱ ᱥᱚᱨᱮᱱ, ᱚᱲᱟᱜ ᱛᱟᱞᱮ ᱫᱚ ᱟᱹᱛᱩ ᱢᱤᱨᱫᱟ ᱟᱨ ᱵᱮᱛᱠᱚᱴᱤ ᱵᱞᱚᱠ, ᱢᱚᱭᱩᱨᱵᱷᱚᱸᱡᱽ ᱦᱚᱱᱚᱛ᱾ ᱟᱪᱪᱷᱟ, ᱛᱮᱦᱮᱧ ᱱᱚᱜᱼᱚᱭ ᱱᱚᱣᱟ ᱢᱤᱫᱴᱟᱝ ᱵᱮᱱᱚᱨ ᱞᱟᱴᱷᱟ ᱟᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱚᱞ ᱟᱠᱟᱱᱟ᱾ ᱟᱫᱚ ᱛᱮᱦᱮᱧ ᱪᱮᱫ ᱪᱤᱠᱟᱹ ᱦᱩᱭᱱᱟ ᱟᱨ ᱫᱟᱹᱦᱲᱤ ᱟᱠᱟᱱᱟ ᱵᱤᱱ ᱥᱟᱥᱟᱝᱟᱜ ᱛᱮ, ᱪᱮᱫ ᱱᱟᱹᱯᱤᱛ? ᱦᱳᱭ, ᱛᱮᱦᱮᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱢᱤᱫ ᱦᱚᱱᱚᱛ ᱫᱷᱟᱯ ᱠᱚᱢᱤᱴᱤ ᱵᱮᱱᱟᱣ ᱮᱱᱟ᱾ ᱚᱱᱟ ᱨᱮᱫᱚ ᱦᱚᱱᱚᱛ ᱯᱟᱨᱜᱟᱱᱟ, ᱯᱟᱨᱟᱱᱤᱠ, ᱡᱚᱜᱽ ᱯᱟᱨᱜᱟᱱᱟ ᱠᱚ ᱵᱟᱪᱷᱚᱱ ᱮᱱᱟ᱾ ᱱᱚᱣᱟ ᱚᱵᱷᱟᱵᱽ ᱛᱟᱦᱮᱸ ᱠᱟᱱᱟ, ᱵᱟᱠᱚ ᱛᱟᱦᱮᱸ ᱠᱟᱱ ᱛᱟᱦᱮᱸᱫᱼᱟ᱾ ᱟᱨ ᱵᱟᱠᱷᱟᱱ ᱡᱟᱦᱟᱸᱭ ᱠᱤᱱ ᱛᱟᱦᱮᱸ ᱠᱟᱱᱟ, ᱩᱱᱠᱤᱱ ᱟᱹᱠᱤᱱᱟᱜ ᱨᱟᱹᱥᱠᱟᱹ ᱛᱮᱜᱮ ᱠᱤᱱ ᱵᱟᱹᱜᱤᱭᱮᱱᱟ ᱮᱴᱠᱮᱴᱚᱬᱮ ᱠᱷᱟᱹᱛᱤᱨ, ᱚᱱᱟ ᱛᱮᱜᱮ᱾ ᱟᱹᱵᱤᱱ ᱫᱚ ᱪᱮᱫ ᱵᱷᱟᱹᱨᱭᱟᱹ ᱵᱤᱱ ᱜᱚᱜ ᱟᱠᱟᱫᱼᱟ? ᱥᱮ ᱟᱹᱞᱤᱧ ᱫᱚ ᱦᱚᱱᱚᱛ ᱯᱟᱨᱜᱟᱱᱟ ᱵᱷᱟᱹᱨᱭᱟᱹ ᱠᱚ ᱜᱚᱜ ᱟᱠᱟᱫ ᱞᱤᱧᱟ᱾ ᱢᱚᱭᱩᱨᱵᱷᱚᱸᱡᱽ ᱦᱚᱱᱚᱛ ᱨᱮᱱᱟᱜ ᱦᱚᱱᱚᱛ ᱯᱟᱨᱜᱟᱱᱟ ᱵᱷᱟᱹᱨᱭᱟᱹ᱾ ᱦᱚᱱᱚᱛ ᱵᱟᱠᱷᱟᱱ ᱢᱚᱭᱩᱨᱵᱷᱚᱸᱡᱽ ᱰᱤᱥᱴᱨᱤᱠᱴ ᱨᱮᱱᱟᱜ ᱡᱟᱦᱟᱸ ᱠᱚ ᱢᱮᱛᱟᱜ ᱠᱟᱱ ᱫᱚ, ᱚᱱᱟ ᱨᱮᱭᱟᱜ ᱯᱟᱨᱜᱟᱱᱟ ᱵᱷᱟᱹᱨᱭᱟᱹ ᱠᱚ ᱜᱚᱜ ᱟᱠᱟᱫ ᱞᱤᱧᱟ᱾ ᱟᱨ ᱛᱮᱦᱮᱧ ᱱᱚᱜᱼᱚᱭ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱳᱰᱤᱥᱟ ᱯᱚᱱᱚᱛ ᱨᱤᱱ ᱯᱟᱨᱜᱟᱱᱟ ᱵᱟᱵᱟ ᱛᱟᱹᱠᱤᱱ ᱦᱚᱸ ᱱᱚᱰᱮ ᱠᱤᱱ ᱥᱮᱞᱮᱫ ᱞᱮᱱ ᱛᱟᱦᱮᱸ ᱠᱟᱱᱟ ᱠᱤᱱ᱾ ᱦᱚᱸ, ᱦᱚᱸ᱾ ᱛᱮᱦᱮᱧ ᱱᱚᱰᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱ ᱳᱰᱤᱥᱟ ᱯᱚᱱᱚᱛ ᱯᱟᱨᱜᱟᱱᱟ ᱡᱟᱦᱟᱸᱭ ᱱᱟᱨᱟᱱ ᱢᱩᱨᱢᱩ ᱛᱟᱹᱠᱤᱱ ᱦᱚᱸ ᱱᱚᱰᱮ ᱠᱤᱱ ᱛᱟᱦᱮᱸᱭᱟ, ᱟᱨᱦᱚᱸ ᱜᱚᱰᱮᱛ ᱜᱚᱢᱠᱮ ᱠᱤᱱ ᱛᱟᱦᱮᱸᱭᱟ, ᱥᱟᱶᱛᱮ ᱟᱭᱢᱟ ᱜᱟᱹᱠᱷᱩᱲ ᱜᱚᱢᱠᱮ ᱦᱚᱸᱠᱚ ᱛᱟᱦᱮᱸᱱᱟ᱾ ᱟᱨ ᱱᱚᱰᱮ ᱟᱪᱪᱷᱟ ᱜᱚᱢᱠᱮ, ᱯᱟᱨᱜᱟᱱᱟ ᱵᱟᱵᱟ ᱵᱤᱱ ᱞᱟᱹᱭᱟ, ᱛᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱛᱮᱦᱮᱧ ᱱᱚᱜᱼᱚᱭ ᱟᱹᱵᱤᱱ ᱰᱤᱥᱴᱨᱤᱠᱴ ᱨᱮᱱᱟᱜ ᱡᱟᱦᱟᱸ ᱵᱷᱟᱹᱨᱭᱟᱹ ᱵᱤᱱ ᱜᱚᱜ ᱟᱠᱟᱫ ᱯᱟᱨᱜᱟᱱᱟ ᱞᱮᱠᱟᱛᱮ, ᱟᱫᱚ ᱟᱜᱟᱢ ᱫᱤᱱ ᱨᱮ ᱱᱚᱣᱟ ᱡᱤᱞᱟ ᱨᱮ ᱪᱮᱫ ᱠᱟᱹᱢᱤ ᱦᱚᱨᱟ ᱵᱤᱱ ᱫᱚᱦᱚᱭᱟ? ᱟᱹᱞᱤᱧ ᱫᱚ ᱯᱟᱨᱜᱟᱱᱟ ᱞᱮᱠᱟᱛᱮ ᱱᱚᱣᱟ ᱡᱤᱞᱟ ᱨᱮ ᱫᱚ ᱵᱞᱚᱠ ᱯᱤᱪᱷᱤ ᱟᱨ ᱵᱟᱠᱷᱟᱱ ᱫᱚ ᱢᱩᱞᱩᱠ ᱯᱤᱪᱷᱤ ᱯᱟᱨᱜᱟᱱᱟ ᱞᱤᱧ ᱵᱮᱨᱮᱫ ᱠᱚᱣᱟ, ᱡᱟᱦᱟᱸ ᱠᱚᱨᱮ ᱵᱟᱠᱚ ᱵᱮᱨᱮᱫ ᱟᱠᱟᱱᱟ, ᱟᱨ ᱯᱤᱲ ᱯᱟᱨᱜᱟᱱᱟ ᱠᱚᱦᱚᱸ ᱵᱚ ᱵᱮᱨᱮᱫ ᱠᱚᱣᱟ᱾ ᱥᱟᱶᱛᱮ ᱟᱵᱚ ᱥᱟᱶᱛᱟ ᱨᱮᱭᱟᱜ ᱠᱟᱹᱢᱤ ᱡᱟᱦᱟᱸ ᱛᱤᱱᱟᱹᱝ ᱟᱛᱨᱟ ᱛᱟᱦᱮᱱ ᱠᱟᱱᱟ, ᱚᱱᱟ ᱟᱛᱨᱟ ᱠᱟᱹᱢᱤ ᱠᱚᱵᱚ ᱯᱩᱨᱩᱱᱟ᱾ ᱟᱨ ᱢᱟᱹᱡᱷᱤ ᱯᱟᱨᱜᱟᱱᱟ ᱱᱩᱠᱩ ᱠᱚᱵᱚ ᱡᱩᱢᱤᱫ ᱠᱚᱣᱟ᱾ ᱡᱩᱢᱤᱫ ᱠᱟᱛᱮ ᱟᱵᱚ ᱠᱟᱹᱢᱤ ᱦᱚᱨᱟ ᱵᱚ ᱢᱟᱲᱟᱝᱚᱜᱼᱟ᱾ ᱡᱟᱦᱟᱸ ᱛᱤᱱᱟᱹᱝ ᱡᱟᱹᱛᱤ ᱨᱮᱭᱟᱜ ᱵᱟᱠᱷᱟᱱ ᱥᱟᱶᱛᱟ ᱨᱮᱭᱟᱜ ᱥᱟᱶᱦᱮᱫ ᱨᱮᱭᱟᱜ ᱡᱟᱦᱟᱸ ᱛᱤᱱᱟᱹᱝ ᱱᱟᱦᱮᱫ ᱛᱟᱦᱮᱱ ᱠᱟᱱᱟ, ᱚᱱᱟ ᱠᱚᱵᱚ ᱯᱮᱨᱮᱡᱟ ᱢᱮᱱᱛᱮ ᱟᱹᱞᱤᱧ ᱟᱸᱥ ᱫᱚᱦᱚ ᱠᱟᱛᱮ ᱱᱚᱣᱟ ᱠᱟᱹᱢᱤ ᱨᱮᱞᱤᱧ ᱢᱟᱲᱟᱝᱟ᱾ ᱟᱪᱪᱷᱟ, ᱫᱷᱚᱨᱚᱢ ᱠᱟᱛᱷᱟ ᱤᱫᱤ ᱠᱟᱛᱮ ᱟᱹᱰᱤ ᱱᱟᱱᱟ ᱦᱩᱱᱟᱹᱨ ᱫᱷᱚᱨᱚᱢ ᱠᱟᱛᱷᱟ ᱠᱚ ᱞᱟᱹᱭ ᱦᱚᱪᱚᱭᱮᱫᱼᱟ, ᱛᱚ ᱟᱹᱵᱤᱱ ᱯᱟᱦᱴᱟ ᱠᱷᱚᱱᱟᱜ ᱚᱠᱟ ᱫᱷᱚᱨᱚᱢ ᱠᱟᱛᱷᱟ ᱪᱮᱫ ᱞᱮᱠᱟ ᱚᱱᱟ ᱨᱮᱱᱟᱜ ᱟᱨ ᱪᱮᱫ ᱞᱮᱠᱟ ᱥᱚᱨᱠᱟᱨᱮ ᱢᱟᱱᱟᱣ ᱵᱟᱛᱟᱣᱟ, ᱚᱱᱟ ᱞᱟᱹᱜᱤᱫ ᱛᱮ ᱪᱮᱫ ᱠᱟᱹᱢᱤ ᱦᱚᱨᱟ ᱠᱚᱵᱤᱱ ᱦᱟᱛᱟᱣᱟ? ᱦᱳᱭ, ᱟᱵᱚ ᱵᱷᱟᱨᱚᱛ ᱫᱤᱥᱚᱢ ᱨᱮ ᱟᱹᱰᱤ ᱞᱮᱠᱟᱱ ᱦᱚᱲ ᱢᱮᱱᱟᱜ ᱵᱚᱱᱟ, ᱟᱹᱰᱤ ᱞᱮᱠᱟᱱ ᱢᱚᱱᱚᱛ ᱠᱚ ᱮᱢᱮᱫ ᱜᱮᱭᱟ, ᱫᱷᱚᱨᱚᱢ ᱦᱚᱸ ᱱᱟᱱᱟ ᱦᱩᱱᱟᱹᱨ ᱫᱷᱚᱨᱚᱢ ᱠᱚ ᱞᱟᱹᱭᱮᱜᱼᱟ᱾ ᱟᱫᱚ ᱟᱹᱞᱤᱧ ᱫᱚ ᱤᱧᱟᱹᱜ ᱢᱚᱱᱚᱛ ᱞᱮᱠᱟ ᱦᱤᱥᱟᱹᱵ ᱫᱚ